ᱦᱚᱭ ᱵᱟᱹᱨᱱᱰᱩ ᱛᱮ ᱢᱩᱦᱩᱞᱰᱤᱦᱟᱹ ᱨᱮᱭᱟᱜ ᱥᱴᱮᱡᱽ ᱫᱚ ᱞᱟᱯᱟᱞᱩᱸᱰᱟᱹ ᱠᱮᱫ ᱛᱮ ᱚᱸᱰᱮᱱᱟᱜ ᱥᱴᱮᱡᱽ, ᱚᱸᱰᱮᱱᱟᱜ ᱯᱨᱳᱜᱨᱟᱢ ᱫᱚ ᱟᱫᱚ ᱱᱟᱠᱚᱪ ᱮᱱᱟ᱾ ᱢᱟᱱᱮ ᱚᱸᱰᱮ ᱦᱤᱛᱟᱹᱞ ᱠᱚ ᱚᱯᱢᱟᱱ ᱠᱮᱜᱼᱟ, ᱚᱸᱰᱮ ᱦᱤᱛᱟᱹᱞ ᱠᱚ ᱚᱯᱢᱟᱱ ᱠᱮᱜᱼᱟ, ᱚᱞᱪᱤᱠᱤ ᱠᱚ ᱚᱯᱢᱟᱱ ᱠᱮᱜᱼᱟ᱾ ᱜᱩᱨᱩ ᱜᱚᱢᱠᱮᱭᱟᱜ ᱡᱟᱱᱟᱢ ᱢᱟᱦᱟ ᱚᱸᱰᱮ ᱯᱟᱨᱴᱤ ᱢᱤᱴᱤᱝ ᱠᱚ ᱠᱚᱨᱟᱣ ᱠᱮᱜᱼᱟ᱾ ᱜᱟᱹᱰᱤ ᱛᱮᱠᱚ ᱫᱮᱡ ᱤᱫᱤ ᱠᱮᱫ ᱠᱚᱣᱟ ᱠᱟᱹᱯᱤ ᱵᱩᱨᱩ ᱧᱩᱛᱩᱢ ᱛᱮ, ᱢᱮᱱᱠᱷᱟᱱ ᱵᱤᱡᱮᱯᱤ ᱯᱟᱨᱴᱤ ᱢᱤᱴᱤᱝ ᱠᱚ ᱤᱫᱤ ᱠᱮᱫ ᱠᱚᱣᱟ᱾ ᱴᱨᱟᱥᱴ ᱨᱮᱱᱟᱝ ᱡᱟᱦᱟᱸ ᱯᱨᱳᱜᱨᱟᱢ ᱦᱩᱭᱩᱜ ᱠᱟᱱᱟ, ᱚᱱᱟ ᱜᱚᱰᱟ ᱨᱮᱜᱮ ᱵᱟᱹᱨᱱᱰᱩ ᱦᱮᱡ ᱮᱱᱟ, ᱦᱚᱭ ᱦᱮᱡ ᱮᱱᱟ, ᱫᱟᱜ ᱦᱮᱡ ᱮᱱᱟ ᱟᱨ ᱟᱨᱮᱞ ᱦᱮᱡ ᱮᱱᱟ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱦᱚᱞᱟ ᱠᱟᱹᱯᱤ ᱵᱩᱨᱩ ᱨᱮ ᱵᱚᱸᱜᱟ ᱵᱩᱨᱩ ᱦᱩᱭᱮᱱᱟ, ᱵᱟᱹᱭᱥᱟᱹᱠᱷ ᱠᱩᱱᱟᱹᱢᱤ, ᱜᱩᱨᱩ ᱢᱟᱦᱟ, ᱜᱩᱨᱩ ᱜᱚᱢᱠᱮᱭᱟᱜ ᱡᱟᱱᱟᱢ ᱢᱟᱦᱟ᱾ ᱤᱠᱷᱟᱹᱱ ᱟᱵᱚ ᱱᱚᱰᱮ ᱜᱩᱨᱩ ᱜᱚᱢᱠᱮᱭᱟᱜ ᱵᱚᱸᱜᱟ ᱵᱩᱨᱩ ᱴᱷᱟᱶ, ᱜᱩᱨᱩ ᱜᱚᱢᱠᱮᱭᱟᱜ ᱥᱮᱵᱟ ᱫᱮᱵᱟ ᱠᱟᱹᱢᱤ ᱦᱚᱨᱟ, ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ, ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱱᱚᱣᱟᱭ ᱦᱤᱨᱳᱢᱟᱜᱼᱟ, ᱢᱚᱦᱩᱞᱰᱤᱦᱟᱹ ᱨᱮ ᱠᱚᱨᱟᱣ ᱠᱮᱜᱼᱟᱭ᱾ ᱯᱨᱚᱥᱟᱥᱚᱱ ᱥᱟᱞᱟᱜ ᱜᱟᱞᱚᱪ ᱢᱤᱫ ᱠᱟᱛᱮ ᱢᱩᱦᱩᱞᱰᱤᱦᱟᱹ ᱨᱮ ᱯᱟᱨᱴᱤ ᱢᱤᱴᱤᱝ ᱮ ᱠᱚᱨᱟᱣ ᱠᱮᱜᱼᱟ, ᱵᱤᱡᱮᱯᱤ ᱯᱟᱨᱴᱤ ᱢᱤᱴᱤᱝ ᱮ ᱠᱚᱨᱟᱣ ᱠᱮᱜᱼᱟ᱾ ᱯᱨᱚᱥᱟᱥᱚᱱ ᱟᱵᱚ ᱠᱚ ᱯᱨᱮᱥᱚᱨ ᱠᱮᱫ ᱵᱚᱱᱟ ᱟᱠᱚᱣᱟᱜ ᱨᱚᱲ ᱛᱮ᱾ ᱮᱱᱠᱷᱟᱱ ᱟᱵᱚᱣᱟᱜ ᱯᱨᱳᱜᱨᱟᱢ ᱦᱚᱞᱟ ᱡᱟᱦᱟᱸ ᱠᱟᱹᱯᱤ ᱵᱩᱨᱩ ᱨᱮ ᱦᱩᱭᱩᱜ ᱠᱟᱛᱷᱟ, ᱚᱱᱟ ᱟᱹᱰᱤ ᱡᱳᱨ ᱫᱤᱥᱚᱢ ᱦᱚᱲ ᱠᱚ ᱮᱲᱮ ᱠᱮᱫ ᱠᱚᱣᱟ᱾ ᱜᱟᱹᱰᱤ ᱛᱮᱠᱚ ᱫᱮᱡ ᱤᱫᱤ ᱠᱮᱫ ᱠᱚᱣᱟ ᱠᱟᱹᱯᱤ ᱵᱩᱨᱩ ᱧᱩᱛᱩᱢ ᱛᱮ, ᱢᱮᱱᱠᱷᱟᱱ ᱵᱤᱡᱮᱯᱤ ᱯᱟᱨᱴᱤ ᱢᱤᱴᱤᱝ ᱠᱚ ᱤᱫᱤ ᱠᱮᱫ ᱠᱚᱣᱟ᱾ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱚᱱᱠᱟ ᱫᱚᱜᱞᱟᱭ ᱠᱟᱹᱢᱤ ᱠᱮᱜᱼᱟ᱾ ᱤᱠᱷᱟᱹᱱ ᱵᱟᱝ, ᱜᱩᱨᱩ ᱜᱚᱢᱠᱮ ᱪᱮᱛᱟᱱ ᱠᱷᱚᱱᱮ ᱧᱮᱧᱮᱞ ᱠᱟᱱᱟ᱾ ᱦᱚᱞᱟ ᱫᱟᱜ ᱠᱮᱜᱼᱟᱭ, ᱨᱟᱭᱨᱚᱝᱯᱩᱨ ᱨᱮ ᱜᱚᱴᱟ ᱜᱮ ᱫᱟᱜ ᱟᱠᱟᱜᱼᱟ, ᱰᱟᱸᱰᱵᱩᱥ ᱠᱚᱦᱚᱸ ᱜᱚᱴᱟ ᱜᱮ ᱫᱟᱜ ᱟᱠᱟᱜᱼᱟᱭ, ᱠᱟᱹᱯᱤ ᱵᱩᱨᱩ ᱠᱚ ᱜᱚᱴᱟ ᱜᱮ ᱫᱟᱜ ᱮ ᱡᱟᱹᱲᱤ ᱟᱠᱟᱜᱼᱟ᱾ ᱤᱠᱷᱟᱹᱱ ᱠᱟᱹᱯᱤ ᱵᱩᱨᱩ ᱨᱮ ᱱᱟ ᱴᱷᱮᱨ ᱵᱚᱡᱚᱨ ᱦᱩᱰᱩᱨ ᱵᱤᱡᱽᱞᱤ, ᱠᱮᱵᱚᱞ ᱡᱷᱤᱯᱤᱨ ᱡᱟᱹᱲᱤ ᱜᱮ᱾ ᱤᱠᱷᱟᱹᱱ ᱥᱚᱱᱮᱥᱤ ᱫᱚ ᱡᱚᱛᱚ ᱦᱚᱲ ᱱᱟᱯᱟᱭ ᱠᱚ ᱛᱟᱦᱮᱸᱭᱮᱱᱟ᱾ ᱤᱠᱷᱟᱹᱱ ᱚᱱᱟ ᱜᱚᱰᱟ ᱨᱮᱜᱮ ᱟᱠᱚᱣᱟᱜ ᱴᱨᱟᱥᱴ ᱨᱮᱱᱟᱝ ᱡᱟᱦᱟᱸ ᱯᱨᱳᱜᱨᱟᱢ ᱦᱩᱭᱩᱜ ᱠᱟᱱᱟ, ᱚᱱᱟ ᱜᱚᱰᱟ ᱨᱮᱜᱮ ᱵᱟᱹᱨᱰᱩ ᱦᱮᱡ ᱮᱱᱟ, ᱦᱚᱭ ᱦᱮᱡ ᱮᱱᱟ, ᱫᱟᱜ ᱦᱮᱡ ᱮᱱᱟ ᱟᱨ ᱟᱨᱮᱞ ᱦᱮᱡ ᱮᱱᱟ᱾ ᱩᱱᱟᱹᱜ ᱢᱟᱨᱟᱝ ᱢᱟᱨᱟᱝ ᱥᱤᱞᱤᱝ ᱥᱴᱮᱡ ᱡᱚᱛᱚᱭ ᱚᱛ ᱨᱮ ᱢᱮᱥᱟ ᱠᱮᱜᱼᱟᱭ᱾ ᱯᱨᱚᱥᱟᱥᱚᱱ ᱦᱚᱸᱭ ᱢᱟᱱᱟᱣ ᱮᱱᱟ, ᱥᱚᱨᱠᱟᱨ ᱦᱚᱸᱭ ᱢᱟᱱᱟᱣ ᱮᱱᱟ᱾ ᱦᱚᱞᱟ ᱧᱤᱫᱟᱹ ᱨᱮᱜᱮ ᱪᱤᱴᱷᱤ ᱠᱮᱜᱼᱟᱭ, ᱦᱚᱞᱟ ᱧᱤᱫᱟᱹ ᱨᱮᱜᱮ ᱪᱤᱴᱷᱤ ᱠᱮᱜᱼᱟᱭ᱾ ᱤᱧ ᱞᱟᱹᱭ ᱟᱯᱮ ᱠᱟᱱ ᱛᱟᱵᱚᱱᱟ, ᱪᱤᱴᱷᱤ ᱱᱚᱢᱵᱚᱨ ᱦᱩᱭᱩᱜ ᱠᱟᱱᱟ 3747, 12 ᱢᱮ 2015᱾ ᱪᱤᱴᱷᱤ ᱱᱚᱢᱵᱚᱨ, ᱚᱱᱟ ᱪᱤᱴᱷᱤ ᱨᱮ ᱱᱚᱣᱟ ᱜᱮ ᱚᱞ ᱠᱮᱜᱼᱟᱭ ᱡᱮ ᱦᱚᱭ ᱵᱟᱹᱨᱰᱩ ᱛᱮ ᱢᱩᱦᱩᱞᱰᱤᱦᱟᱹ ᱨᱮᱭᱟᱜ ᱥᱴᱮᱡ ᱫᱚ ᱞᱟᱯᱟᱞᱩᱸᱰᱟᱹ ᱠᱮᱫ ᱛᱮ ᱚᱸᱰᱮᱱᱟᱜ ᱯᱨᱳᱜᱨᱟᱢ ᱫᱚ ᱟᱫᱚ ᱱᱟᱠᱚᱪ ᱮᱱᱟ, ᱢᱟᱱᱮ ᱵᱚᱱᱫ ᱮᱱᱟ, ᱟᱨ ᱵᱟᱭ ᱦᱩᱭ ᱫᱟᱲᱮᱭᱟᱜᱼᱟ᱾ ᱢᱟᱱᱮ ᱚᱱᱟ ᱛᱮᱦᱮᱧ ᱦᱚᱸ ᱛᱟᱠᱚ ᱯᱨᱳᱜᱨᱟᱢ ᱛᱟᱦᱮᱸ ᱠᱟᱱᱟ, ᱜᱟᱯᱟ ᱦᱚᱸ ᱛᱟᱠᱚ ᱯᱨᱳᱜᱨᱟᱢ ᱛᱟᱦᱮᱸ ᱠᱟᱱᱟ᱾ ᱜᱩᱨᱩ ᱜᱚᱢᱠᱮᱭᱟᱜ ᱠᱟᱹᱯᱤ ᱵᱩᱨᱩ ᱨᱮᱭᱟᱜ ᱯᱨᱳᱜᱨᱟᱢ ᱵᱷᱩᱸᱰᱩᱨ ᱨᱮᱭᱟᱜ ᱠᱚ ᱨᱤᱠᱟᱹᱭᱮᱫ ᱛᱟᱦᱮᱸᱫ, ᱯᱩᱨᱟᱹ ᱠᱚ ᱪᱮᱥᱴᱟ ᱞᱮᱫ ᱜᱮᱭᱟ᱾ ᱜᱩᱨᱩ ᱜᱚᱢᱠᱮ ᱧᱮᱧᱮᱞ ᱠᱟᱱ ᱜᱮᱭᱟᱭ, ᱡᱚᱛᱚᱭ ᱞᱟᱯᱟᱞᱩᱸᱰᱟᱹ ᱠᱮᱜᱼᱟ᱾ ᱟᱯᱟᱱ ᱟᱹᱯᱤᱱ ᱛᱟᱦᱟᱱ ᱟᱹᱯᱤᱱ ᱦᱚᱲ ᱠᱚ ᱫᱟᱹᱲ ᱠᱮᱜᱼᱟ, ᱞᱚᱠᱥᱟᱱ ᱠᱮᱫ ᱠᱚᱣᱟᱭ᱾ ᱯᱟᱞᱮᱱ ᱜᱩᱨᱩ ᱜᱚᱢᱠᱮ ᱛᱟᱠᱚᱭᱤᱡ ᱜᱟᱬᱟ ᱪᱩᱱᱤᱭᱚᱱ ᱨᱟᱹᱜᱷᱩ ᱢᱩᱨᱢᱩ ᱛᱟᱦᱮᱸ ᱠᱟᱱᱟᱭ ᱢᱮᱱᱛᱮ ᱯᱟᱞᱮ ᱚᱠᱚᱭ ᱦᱚᱸ ᱵᱟᱠᱚ ᱪᱮᱠᱟ ᱞᱮᱱᱟ, ᱵᱟᱠᱷᱟᱱ ᱤᱫᱩ ᱮᱱᱛᱮᱱ ᱪᱟᱸᱫᱳᱣᱟᱜ ᱠᱟᱦᱮᱫ ᱪᱮᱫ ᱦᱩᱭ ᱠᱚᱜᱼᱟ, ᱜᱩᱨᱩ ᱜᱚᱢᱠᱮᱭᱟᱜ ᱠᱟᱦᱮᱫ ᱪᱮᱫ ᱦᱩᱭ ᱠᱚᱜᱼᱟ᱾ ᱚᱸᱰᱮ ᱦᱤᱛᱟᱹᱞ ᱠᱚ ᱚᱯᱢᱟᱱ ᱠᱮᱜᱼᱟ, ᱚᱸᱰᱮ ᱦᱤᱛᱟᱹᱞ ᱠᱚ ᱚᱯᱢᱟᱱ ᱠᱮᱜᱼᱟ, ᱚᱞᱪᱤᱠᱤ ᱠᱚ ᱚᱯᱢᱟᱱ ᱠᱮᱜᱼᱟ᱾ ᱜᱩᱨᱩ ᱜᱚᱢᱠᱮᱭᱟᱜ ᱡᱟᱱᱟᱢ ᱢᱟᱦᱟ ᱚᱸᱰᱮ ᱯᱟᱨᱴᱤ ᱢᱤᱴᱤᱝ ᱠᱚ ᱠᱚᱨᱟᱣ ᱠᱮᱜᱼᱟ᱾ ᱟᱨ ᱡᱟᱦᱟᱸ ᱛᱤᱱᱟᱹᱜ ᱠᱟᱹᱯᱤ ᱵᱩᱨᱩ ᱨᱮᱭᱟᱜ ᱵᱚᱸᱜᱟ ᱵᱩᱨᱩ ᱧᱩᱛᱩᱢ ᱛᱮ ᱡᱟᱦᱟᱸ ᱛᱤᱱᱟᱹᱜ ᱠᱚ ᱦᱤᱡᱩᱜ ᱠᱟᱱ ᱫᱚ ᱦᱚᱲ ᱦᱩᱱᱟᱹᱝ ᱠᱚ ᱟᱹᱜᱩᱭᱮᱫ ᱠᱚᱣᱟ, ᱠᱟᱹᱯᱤ ᱵᱩᱨᱩ ᱵᱟᱝ ᱟᱹᱜᱩ ᱠᱟᱛᱮ ᱟᱠᱚᱣᱟᱜ ᱯᱟᱨᱴᱤ ᱢᱤᱴᱤᱝ ᱠᱚ ᱤᱫᱤ ᱠᱮᱫ ᱠᱚᱣᱟ᱾ ᱩᱭᱦᱟᱹᱨ ᱵᱤᱰᱟᱹᱣ ᱯᱮ, ᱜᱚᱴᱟ ᱯᱟᱲᱟ ᱜᱮ ᱫᱟᱜ ᱟᱠᱟᱜᱼᱟᱭ, ᱜᱚᱴᱟ ᱯᱟᱲᱟ ᱜᱮ ᱫᱟᱜ ᱠᱮᱜᱼᱟᱭ᱾ ᱚᱸᱰᱮ ᱥᱩᱢᱩᱝ ᱜᱮ ᱦᱩᱰᱩᱨ ᱵᱤᱡᱽᱞᱤ ᱪᱮᱫᱟᱜ? ᱚᱸᱰᱮ ᱥᱩᱢᱩᱝ ᱜᱮ ᱪᱮᱫᱟᱜ ᱦᱚᱭ ᱵᱟᱹᱨᱰᱩ? ᱚᱱᱟᱜᱮ ᱚᱸᱰᱮ ᱜᱮ ᱞᱟᱯᱟᱞᱩᱸᱰᱟᱹ ᱠᱮᱜᱼᱟᱭ᱾ ᱚᱠᱚᱭᱟᱜ ᱢᱤᱫᱴᱟᱝ ᱜᱟᱱ ᱚᱲᱟᱜ ᱦᱚᱸ ᱵᱟᱭ ᱪᱤᱠᱟᱹ ᱟᱠᱟᱱᱟ, ᱚᱠᱟᱨᱮ ᱢᱤᱫᱴᱟᱝ ᱜᱟᱱ ᱰᱟᱹᱨ ᱵᱟᱭ ᱨᱟᱹᱯᱩᱫ ᱟᱠᱟᱱᱟ᱾ ᱟᱹᱰᱤ ᱦᱟᱦᱟᱲᱟ ᱨᱮᱱᱟᱜ ᱠᱟᱛᱷᱟ᱾ ᱟᱫᱚ ᱢᱟ ᱱᱮᱣᱛᱟ ᱛᱟᱦᱮᱱ ᱠᱟᱱᱟ ᱛᱮᱦᱮᱧ ᱦᱚᱸ ᱠᱟᱹᱯᱤ ᱵᱩᱨᱩ ᱛᱮ, ᱛᱮᱦᱮᱧ ᱟᱨ ᱜᱟᱯᱟ ᱯᱨᱳᱜᱨᱟᱢ ᱛᱟᱵᱚᱱ ᱢᱮᱱᱟᱜᱼᱟ᱾ ᱢᱟᱹᱡᱷᱤ ᱠᱚ, ᱯᱟᱨᱟᱱᱤᱠ ᱠᱚ, ᱯᱟᱨᱜᱟᱱᱟ ᱠᱚ, ᱫᱤᱥᱚᱢ ᱦᱚᱲ ᱠᱚ, ᱥᱟᱱᱟᱢ ᱠᱚ ᱦᱤᱡᱩᱜ ᱛᱟᱵᱚᱱ ᱯᱮ᱾ ᱛᱮᱦᱮᱧ ᱟᱨ ᱜᱟᱯᱟ ᱯᱨᱳᱜᱨᱟᱢ ᱢᱮᱱᱟᱜᱼᱟ᱾ ᱡᱟᱦᱟᱸ ᱞᱮᱠᱟ ᱛᱮᱜᱮ ᱯᱮ ᱥᱮᱴᱮᱨᱚᱜᱼᱟ᱾ ᱟᱨ ᱱᱚᱣᱟ ᱜᱩᱨᱩ ᱜᱚᱢᱠᱮᱭᱟᱜ ᱠᱟᱦᱮᱫ ᱟᱸᱜᱚᱪ ᱤᱫᱤ ᱛᱟᱵᱚᱱ ᱯᱮ᱾ ᱟᱯᱮ ᱯᱮ ᱴᱷᱤᱠᱟᱹ ᱠᱮᱫ ᱜᱮᱭᱟ ᱪᱮ ᱜᱩᱨᱩ ᱜᱚᱢᱠᱮᱭᱟᱜ ᱫᱟᱲᱮ? ᱟᱯᱮ ᱯᱮ ᱟᱸᱜᱚᱪ ᱤᱫᱤ ᱛᱟᱵᱚᱱ ᱯᱮ᱾ ᱮᱨᱯᱚᱨᱮ ᱜᱮ ᱜᱩᱨᱩ ᱜᱚᱢᱠᱮᱭᱟᱜ ᱵᱚᱞᱚ ᱜᱚᱫᱚᱜ ᱫᱩᱣᱟᱹᱨ ᱨᱮ, ᱜᱮᱴ ᱨᱮ ᱫᱤᱠᱩ ᱛᱮᱜᱮ ᱜᱮ ᱚᱞ ᱟᱠᱟᱱᱟ, ᱫᱤᱠᱩ ᱛᱮᱜᱮ ᱜᱮᱴ ᱠᱚ ᱵᱮᱱᱟᱣ ᱞᱮᱫ ᱛᱟᱦᱮᱸᱫ᱾ ᱚᱱᱠᱟ ᱩᱱᱟᱹᱜ ᱞᱟᱡᱟ ᱯᱟᱲᱟ ᱨᱮᱭᱟᱜ ᱠᱟᱛᱷᱟ᱾ ᱚᱞ ᱪᱤᱠᱤ ᱡᱟᱦᱟᱸ ᱠᱷᱚᱱᱟᱜ ᱚᱢᱚᱱ ᱟᱠᱟᱱᱟ, ᱚᱸᱰᱮ ᱳᱰᱤᱭᱟ ᱤᱝᱞᱤᱥ ᱛᱮ ᱦᱩᱰᱤᱝ ᱵᱮᱱᱟᱣ ᱞᱮᱱᱟ᱾ ᱪᱮᱠᱟᱭᱟᱢ, ᱯᱨᱚᱥᱟᱥᱚᱱᱟᱜ ᱦᱟᱛ ᱠᱟᱱᱟ, ᱦᱟᱛ ᱵᱟᱢ ᱞᱟᱜᱟᱣ ᱫᱟᱲᱮᱭᱟᱜᱼᱟ᱾ ᱤᱠᱷᱟᱹᱱ CM ᱡᱟᱦᱟᱸ ᱞᱮᱠᱟᱭ ᱪᱟᱵᱟᱭᱮᱱᱟ, ᱪᱟᱞᱟᱣᱮᱱᱟ, ᱢᱟᱱᱮ ᱟᱡᱟᱜ ᱯᱨᱳᱜᱨᱟᱢ ᱡᱟᱦᱟᱸ ᱞᱮᱠᱟ ᱪᱟᱵᱟᱭᱮᱱᱟ, ᱟᱥᱮᱠᱟ ᱵᱟᱞᱟ ᱚᱱᱟ ᱫᱚᱠᱚ ᱚᱨ ᱪᱤᱨᱟᱹ ᱠᱟᱫᱟ, ᱪᱤᱨᱯᱷᱟᱲ ᱠᱟᱫᱟ ᱠᱚ᱾ ᱱᱤᱛᱚᱝ ᱫᱚ ᱟᱵᱚᱣᱟᱜ ᱯᱨᱳᱜᱨᱟᱢ, ᱟᱵᱚᱣᱟᱜ ᱵᱮᱱᱚᱨ ᱞᱟᱜᱟᱣᱼᱟ ᱚᱸᱰᱮ, ᱵᱟᱭ ᱞᱟᱜᱟᱣ ᱨᱮᱦᱚᱸ ᱤᱠᱷᱟᱹᱱ ᱚᱱᱟ ᱫᱚ ᱚᱪᱚᱜ ᱮᱱᱟ᱾ ᱟᱯᱮ ᱜᱩᱨᱩ ᱜᱚᱢᱠᱮᱭᱟᱜ ᱠᱟᱦᱮᱫ ᱯᱮ ᱴᱷᱤᱠᱟᱹ ᱠᱮᱜᱼᱟ, ᱫᱮᱞᱟᱝ ᱦᱤᱡᱩᱜ ᱛᱟᱵᱚᱱ ᱯᱮ, ᱛᱮᱦᱮᱧ ᱟᱵᱚ ᱵᱚᱱ ᱯᱨᱳᱜᱨᱟᱢᱟ᱾ ᱜᱩᱨᱩ ᱜᱚᱢᱠᱮᱭᱟᱜ ᱠᱟᱦᱮᱫ ᱟᱸᱜᱚᱪ ᱤᱫᱤ ᱛᱟᱵᱚᱱ ᱯᱮ᱾ ᱢᱟ ᱥᱟᱱᱟᱢ ᱫᱤᱥᱚᱢ ᱦᱚᱲ ᱠᱚ ᱡᱚᱦᱟᱨ᱾